ᱡᱚᱦᱟᱨ ᱜᱮ ᱤᱧ ᱥᱮᱱ ᱠᱷᱚᱱ, ᱟᱨ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱛᱤᱦᱤᱧᱟᱜ ᱛᱟᱡᱟ ᱠᱷᱚᱵᱚᱨᱤᱧ ᱟᱹᱜᱩ ᱟᱠᱟᱫ ᱛᱟᱵᱚᱱᱟ ᱡᱮ ᱫᱩᱢᱠᱟ ᱨᱮ ᱟᱹᱰᱤ ᱢᱟᱨᱟᱝ ᱨᱮᱯ ᱠᱮᱥ ᱦᱩᱭ ᱠᱟᱱᱟ᱾ ᱫᱩᱢᱠᱟ ᱡᱤᱞᱟᱹ ᱨᱮᱭᱟᱜ ᱦᱟᱸᱥᱰᱤᱦᱟᱹ ᱛᱷᱟᱱᱟ ᱚᱱᱛᱚᱨᱜᱚᱛ ᱦᱤᱡᱩᱜ ᱠᱟᱱ ᱢᱤᱫᱴᱮᱱ ᱡᱟᱭᱜᱟ ᱨᱮ ᱱᱚᱝᱠᱟ ᱜᱷᱚᱴᱚᱱᱟ ᱦᱩᱭ ᱠᱟᱱᱟ ᱟᱵᱚ ᱥᱟᱱᱛᱟᱲ ᱠᱚᱲᱟ ᱦᱚᱛᱮᱛᱮ, ᱚᱠᱚᱭ ᱫᱚ ᱥᱟᱛᱴᱤ ᱠᱚᱲᱟ ᱦᱚᱛᱮᱛᱮ ᱢᱤᱫᱴᱮᱱ ᱥᱯᱮᱱᱤᱥ ᱟᱭᱳ ᱦᱚᱲ ᱠᱚ ᱨᱮᱯ ᱠᱟᱫᱮᱭᱟ᱾ ᱟᱨ ᱩᱱᱤ ᱟᱭᱳ ᱦᱚᱲ ᱫᱚᱭ ᱠᱮᱥ ᱠᱮᱫ ᱛᱮ ᱱᱤᱛᱚᱜ ᱚᱱᱟ ᱨᱮᱱᱟᱜ ᱪᱷᱟᱱᱵᱤᱱ ᱪᱟᱞᱟᱜ ᱠᱟᱱᱟ᱾ ᱟᱨ ᱫᱮᱞᱟ ᱛᱷᱚᱲᱟ ᱰᱤᱴᱮᱞ ᱧᱚᱜ ᱛᱮᱵᱚᱱ ᱟᱸᱡᱚᱢᱟ ᱪᱮᱫ ᱞᱮᱠᱟᱱ ᱡᱤᱱᱤᱥ ᱠᱟᱱᱟ, ᱪᱮᱫ ᱞᱮᱠᱟᱱ ᱵᱟᱝ, ᱟᱨ ᱫᱮᱞᱟ ᱵᱟᱲᱟᱭ ᱠᱟᱜ ᱨᱮᱜᱮ᱾ ᱵᱟᱨᱭᱟ ᱠᱟᱯᱚᱞ, ᱢᱮᱛᱟᱜ ᱢᱮ ᱡᱩᱨᱤ ᱯᱟᱹᱨᱤ, ᱩᱱᱠᱤᱱ ᱫᱚ ᱥᱯᱮᱱ ᱫᱤᱥᱚᱢ ᱠᱷᱚᱱ ᱫᱟᱬᱟ ᱵᱟᱲᱟ ᱫᱟᱬᱟ ᱵᱟᱲᱟ ᱛᱮ ᱱᱚᱣᱟ ᱟᱵᱚ ᱤᱱᱰᱤᱭᱟ ᱛᱮᱠᱤᱱ ᱦᱮᱡ ᱮᱱᱟ᱾ ᱟᱵᱚ ᱤᱱᱰᱤᱭᱟ ᱛᱮᱠᱤᱱ ᱦᱮᱡ ᱮᱱ ᱠᱷᱟᱱ ᱱᱚᱣᱟ ᱡᱷᱟᱲᱠᱷᱚᱸᱰ ᱡᱟᱭᱜᱟ ᱨᱮᱭᱟᱜ ᱫᱩᱢᱠᱟ ᱡᱤᱞᱟᱹ ᱨᱮᱭᱟᱜ ᱦᱟᱸᱥᱰᱤᱦᱟᱹ ᱡᱟᱭᱜᱟ ᱥᱮᱫ ᱨᱮ ᱩᱱᱠᱤᱱ ᱫᱚ ᱚᱱᱮ ᱢᱤᱫᱴᱮᱡ ᱴᱟᱺᱰᱤ ᱨᱮᱠᱤᱱ ᱡᱤᱨᱟᱹᱣ ᱮᱱᱟ᱾ ᱩᱱᱠᱤᱱ ᱠᱤᱱ ᱡᱤᱨᱟᱹᱣ ᱮᱱ ᱠᱷᱟᱱ ᱚᱱᱮ ᱟᱛᱳ ᱨᱮᱱ ᱠᱚᱲᱟ ᱠᱚᱫᱚ ᱥᱟᱛᱴᱤ ᱠᱚᱲᱟ ᱩᱱᱠᱩ ᱫᱚ ᱚᱱᱮ ᱜᱚᱴᱟ ᱠᱮᱫᱟ ᱠᱚ ᱥᱮᱠᱚ ᱢᱚᱱᱮ ᱠᱮᱫᱟ ᱡᱮ ᱩᱱᱤ ᱟᱭᱳ ᱦᱚᱲ ᱥᱚᱸᱜᱮ ᱵᱮᱜᱟᱱᱚᱜ ᱠᱟᱹᱢᱤ ᱠᱚ ᱠᱟᱹᱢᱤ ᱨᱮᱱᱟᱜ ᱠᱚ ᱢᱚᱛᱞᱚᱵ ᱠᱮᱫᱟ᱾ ᱟᱨ ᱚᱱᱮ ᱧᱤᱫᱟᱹ 11 ᱵᱟᱡᱮ ᱟᱥᱯᱟᱥ ᱠᱚ ᱢᱮᱱᱫᱟ, 11 ᱵᱟᱡᱮ ᱟᱥᱯᱟᱥ ᱠᱚ ᱪᱟᱞᱟᱣ ᱮᱱᱟ ᱟᱨ ᱩᱱᱤ ᱟᱭᱳ ᱦᱚᱲ ᱚᱱᱮ ᱠᱚ ᱥᱟᱵ ᱠᱟᱛᱮ ᱠᱚ ᱚᱱᱮ ᱠᱚ ᱵᱮᱵᱟᱹᱲᱤᱡ ᱠᱚ ᱠᱟᱹᱢᱤ ᱠᱮᱫᱟ᱾ ᱟᱨ ᱩᱱᱤ ᱟᱭᱳ ᱦᱚᱲ ᱫᱚ, ᱟᱨ ᱩᱱᱤ ᱵᱟᱵᱟ ᱦᱚᱲ ᱫᱚ ᱱᱚᱝᱠᱟ ᱠᱚ ᱫᱷᱟᱢᱠᱟᱣ ᱠᱮᱫᱮᱭᱟ, ᱡᱮᱢᱚᱱ ᱩᱱᱤᱭᱟᱜ ᱢᱮᱫ ᱥᱟᱢᱱᱮ ᱨᱮ ᱩᱱᱟᱹᱜ ᱵᱟᱹᱲᱤᱡ ᱠᱟᱹᱢᱤ ᱦᱩᱭᱱᱟ, ᱩᱱᱤ ᱟᱡ ᱨᱮᱱ ᱟᱭᱳ ᱦᱚᱲ ᱵᱟᱭ ᱵᱟᱧᱪᱟᱣ ᱫᱟᱲᱮᱭᱟᱫᱮᱭᱟ᱾ ᱱᱩᱠᱩ ᱥᱟᱛᱴᱤ ᱠᱚᱲᱟ ᱟᱨ ᱱᱩᱭ ᱟᱡ ᱢᱚᱛᱚ ᱵᱟᱵᱟ ᱦᱚᱲ ᱪᱮᱫ ᱦᱚᱸ ᱵᱟᱭ ᱪᱤᱠᱟ ᱫᱟᱲᱮ ᱞᱮᱫᱟ᱾ ᱢᱮᱱᱠᱷᱟᱱ ᱚᱱᱮ ᱩᱱᱠᱤᱱ ᱫᱚ ᱮᱱᱦᱚᱸ ᱚᱱᱠᱟ ᱠᱟᱛᱮ ᱦᱚᱸ ᱪᱤᱠᱟᱹᱭᱟᱢ, ᱚᱱᱮ ᱵᱮᱵᱟᱹᱲᱤᱡ ᱠᱚ ᱠᱟᱹᱢᱤ ᱠᱮᱫ ᱠᱷᱟᱱ ᱚᱸᱰᱮ ᱠᱷᱚᱱ ᱥᱮᱛᱟᱜ ᱮᱱᱟ ᱟᱨ ᱩᱱᱠᱤᱱ ᱫᱚ ᱚᱱᱮ ᱦᱟᱸᱥᱰᱤᱦᱟᱹ ᱛᱷᱟᱱᱟ ᱨᱮᱠᱤᱱ ᱪᱟᱞᱟᱣ ᱮᱱᱟ᱾ ᱢᱮᱱᱠᱷᱟᱱ ᱚᱸᱰᱮ ᱦᱚᱸ ᱯᱩᱞᱤᱥ ᱩᱱᱠᱤᱱᱟᱜ ᱡᱮ ᱚᱱᱟ ᱢᱩᱥᱠᱤᱞᱟᱜ ᱛᱟᱦᱮᱸ ᱠᱟᱱᱟ, ᱚᱱᱟ ᱵᱟᱠᱚ ᱟᱛᱟᱝ ᱞᱮᱫ ᱠᱤᱱᱟ ᱟᱨ ᱠᱚ ᱢᱮᱛᱟ ᱠᱤᱱᱟ, "ᱫᱩ ᱦᱚᱥᱯᱤᱴᱟᱞ ᱛᱮ ᱪᱟᱞᱟᱜ ᱵᱮᱱ᱾" ᱚᱱᱮ ᱦᱚᱥᱯᱤᱴᱟᱞ ᱠᱚ ᱵᱷᱚᱨᱛᱤ ᱠᱮᱫᱮᱭᱟ, ᱚᱸᱰᱮ ᱠᱚ ᱡᱟᱸᱪ ᱯᱟᱲᱛᱟᱞ ᱠᱟᱛᱮ ᱚᱱᱮ ᱛᱟᱭᱚᱢ ᱛᱮ ᱚᱱᱟ ᱠᱮᱥ ᱠᱚ ᱟᱛᱟᱝ ᱠᱮᱫᱟ᱾ ᱟᱨ ᱱᱩᱠᱩ ᱱᱤᱛᱚᱜ ᱱᱩᱠᱩ ᱠᱚᱲᱟ ᱫᱚ ᱯᱮᱭᱟ ᱫᱚᱠᱚ ᱥᱟᱵ ᱠᱟᱜ ᱠᱚᱣᱟ ᱟᱨ ᱥᱟᱛ ᱛᱮᱫᱚ, ᱟᱨ ᱯᱩᱱᱭᱟ ᱫᱚ ᱵᱟᱠᱚ ᱥᱟᱵ ᱠᱟᱜ ᱠᱚᱣᱟ᱾ ᱢᱤᱫᱴᱮᱡ ᱩᱱᱠᱤᱱ ᱫᱚ ᱵᱟᱨᱭᱟ ᱴᱩᱨᱤᱥᱴ, ᱡᱩᱨᱤ ᱯᱟᱹᱨᱤ ᱴᱩᱨᱤᱥᱴ ᱠᱤᱱ ᱦᱮᱡ ᱞᱮᱱᱟ ᱟᱨ ᱱᱩᱠᱤᱱ ᱫᱚ ᱟᱵᱚᱣᱟᱜ ᱫᱤᱥᱚᱢ ᱠᱤᱱ ᱧᱮᱞ ᱤᱫᱤᱭᱟ ᱢᱮᱱ ᱠᱤᱱ ᱟᱹᱰᱤ ᱨᱟᱹᱥᱠᱟᱹ ᱠᱟᱛᱮ ᱠᱤᱱ ᱦᱮᱡ ᱞᱮᱱᱟ, ᱢᱮᱱᱠᱷᱟᱱ ᱩᱱᱠᱤᱱ ᱥᱚᱸᱜᱮ ᱛᱮ ᱱᱚᱜᱼᱚ ᱱᱚᱝᱠᱟᱱ ᱵᱮᱜᱟᱱᱚᱜ ᱡᱤᱱᱤᱥ ᱠᱟᱹᱢᱤ ᱦᱩᱭᱱᱟ᱾ ᱱᱚᱜᱼᱚ ᱱᱚᱣᱟ ᱟᱵᱚᱣᱟᱜ ᱥᱟᱱᱛᱟᱲ ᱥᱚᱢᱟᱡᱽ ᱨᱮ ᱥᱮ ᱟᱵᱚᱣᱟᱜ ᱵᱷᱟᱨᱚᱛ ᱨᱮ ᱱᱤᱛᱚᱜ ᱫᱚ ᱱᱚᱣᱟ ᱫᱚ ᱟᱹᱰᱤ ᱢᱟᱨᱟᱝ ᱤᱥᱤᱭᱩ ᱵᱮᱱᱟᱣ ᱠᱟᱱᱟ, ᱟᱹᱰᱤ ᱢᱟᱨᱟᱝ ᱢᱩᱥᱠᱤᱞᱟᱜ ᱦᱩᱭ ᱠᱟᱱᱟ᱾ ᱟᱨᱦᱚᱸ ᱥᱳᱥᱟᱞ ᱢᱤᱰᱤᱭᱟ ᱦᱚᱛᱮ ᱛᱮ ᱵᱟᱰᱟᱭ ᱠᱟᱱᱟ ᱡᱮ ᱩᱱᱠᱩ ᱛᱷᱟᱱᱟ ᱨᱮᱱ ᱯᱩᱞᱤᱥ ᱦᱚᱛᱮ ᱛᱮ ᱥᱮ ᱱᱚᱣᱟ ᱡᱷᱟᱲᱠᱷᱚᱸᱰ ᱥᱚᱨᱠᱟᱨ ᱦᱚᱛᱮᱛᱮ ᱩᱱᱠᱤᱱ ᱟᱭᱳ ᱦᱚᱲ ᱥᱮ ᱵᱟᱵᱟ ᱦᱚᱲ ᱫᱚ 10 ᱞᱟᱠᱷ ᱴᱟᱠᱟ ᱠᱤᱱ ᱮᱢ ᱦᱚᱪᱚ ᱠᱟᱱᱟ᱾ ᱡᱮᱢᱚᱱ ᱱᱚᱣᱟ ᱡᱚ ᱜᱷᱚᱴᱱᱟ ᱦᱩᱭ ᱠᱟᱱ, ᱱᱚᱣᱟ ᱫᱚ ᱡᱮᱢᱚᱱ ᱫᱟᱯᱷᱱᱟᱣᱟ ᱛᱟᱦᱮᱱ ᱢᱟ, ᱡᱮᱢᱚᱱ ᱛᱚᱯᱟᱣᱟ ᱜᱮ ᱛᱟᱦᱮᱱ, ᱡᱮᱢᱚᱱ ᱱᱚᱣᱟ ᱫᱚ ᱚᱠᱚᱭ ᱦᱚᱸ ᱵᱟᱠᱚ ᱵᱟᱲᱟᱭ᱾ ᱮᱱᱛᱮ ᱱᱚᱣᱟ ᱫᱚ ᱟᱵᱚ ᱵᱷᱟᱨᱚᱛ ᱢᱚᱛᱚ ᱨᱮᱱᱟᱜ ᱫᱚ ᱵᱟᱝ ᱠᱟᱱᱟ, ᱟᱵᱚ ᱨᱟᱡᱽᱡᱚ ᱢᱚᱛᱚ ᱨᱮᱱᱟᱜ ᱫᱚ ᱵᱟᱝ ᱠᱟᱱᱟ, ᱱᱚᱣᱟ ᱢᱤᱫᱴᱮᱡ ᱟᱛᱳ ᱨᱮᱱᱟᱜ ᱫᱚ ᱵᱟᱝ ᱠᱟᱱᱟ, ᱢᱤᱫᱴᱮᱡ ᱯᱚᱨᱤᱵᱟᱨ ᱨᱮᱱᱟᱜ ᱫᱚ ᱵᱟᱝ ᱠᱟᱱᱟ, ᱢᱤᱫᱴᱮᱡ ᱱᱚᱣᱟ ᱫᱚ ᱯᱩᱨᱟᱹ ᱤᱱᱴᱟᱨᱱᱮᱥᱱᱟᱞ, ᱢᱚᱛᱞᱚᱵ ᱢᱮ, ᱢᱮᱛᱟᱜ ᱢᱮ ᱜᱚᱴᱟ ᱤᱱᱴᱟᱨᱱᱮᱥᱱᱟᱞ ᱠᱟ ᱢᱚᱛᱞᱚᱵ ᱯᱩᱨᱟᱹ ᱵᱷᱟᱨᱚᱛ, ᱯᱩᱨᱟᱹ ᱫᱩᱱᱤᱭᱟᱹ, ᱛᱤᱱᱟᱹᱜ ᱜᱮ ᱫᱮᱥ ᱢᱮᱱᱟᱜ ᱛᱟᱵᱚᱱᱟ, ᱡᱚᱛᱚ ᱫᱮᱥ ᱨᱮ ᱱᱚᱣᱟ ᱫᱚ ᱯᱷᱟᱭᱞᱟᱣ ᱠᱟᱱᱟ᱾ ᱵᱚᱞᱮ ᱵᱷᱟᱨᱚᱛ ᱱᱩᱱᱟᱹᱜ ᱵᱟᱫᱱᱟᱢ ᱮᱱᱟ ᱱᱤᱛᱚᱜ, ᱱᱩᱱᱟᱹᱜ ᱵᱟᱹᱲᱤᱡ ᱪᱟᱨᱪᱟ ᱪᱟᱞᱟᱜ ᱠᱟᱱᱟ ᱟᱵᱚᱣᱟᱜ ᱵᱷᱟᱨᱚᱛ ᱢᱚᱛᱚ ᱨᱮᱫᱚ ᱵᱟᱝ, ᱢᱮᱱᱠᱷᱟᱱ ᱜᱚᱴᱟ ᱵᱷᱟᱨᱚᱛ, ᱜᱚᱴᱟ ᱵᱤᱥᱣᱚ ᱨᱮ, ᱯᱩᱨᱟᱹ ᱤᱱᱴᱟᱨᱱᱮᱥᱱᱟᱞ ᱨᱮ᱾ ᱟᱨ ᱱᱚᱣᱟᱛᱮ ᱵᱟᱰᱟᱭᱚᱜ ᱠᱟᱱᱟ ᱵᱚᱞᱮ ᱛᱤᱱᱟᱹᱜ ᱵᱟᱹᱲᱤᱡᱼᱟ ᱵᱷᱟᱨᱚᱛ ᱨᱮᱫᱚ᱾ ᱚᱱᱟᱛᱮ ᱱᱤᱛᱚᱜ ᱦᱩᱭ ᱫᱟᱲᱮᱭᱟᱜᱼᱟ ᱱᱤᱛᱚᱜ ᱴᱩᱨᱤᱥᱴ ᱦᱚᱸ ᱱᱚᱣᱟ ᱵᱷᱟᱨᱚᱛ ᱨᱮ ᱪᱮᱫ ᱦᱚᱸ ᱦᱤᱡᱩᱜ ᱨᱮᱱᱟᱜ ᱵᱟᱠᱚ ᱢᱚᱱᱮᱭᱟ᱾ ᱮᱱᱛᱮ ᱱᱤᱛ ᱠᱚ ᱵᱟᱲᱟᱭ ᱠᱮᱫᱟ ᱵᱚᱞᱮ ᱚᱸᱰᱮ ᱫᱚ ᱱᱚᱜᱼᱚ ᱱᱚᱝᱠᱟ ᱨᱮᱯᱤᱥᱴ ᱢᱮᱱᱟᱜ ᱠᱚᱣᱟ, ᱨᱮᱯ ᱣᱟᱞᱟ ᱦᱚᱲ ᱢᱮᱱᱟᱜ ᱠᱚᱣᱟ᱾ ᱟᱨ ᱚᱱᱟ ᱫᱚ ᱵᱟᱝ ᱠᱟᱱᱟ ᱵᱚᱞᱮ ᱚᱱᱮ ᱥᱟᱱᱛᱟᱲ ᱟᱹᱫᱤᱵᱟᱹᱥᱤ, ᱦᱤᱱᱫᱩ ᱠᱟᱱᱟ ᱠᱚ, ᱢᱩᱥᱞᱟᱹ ᱠᱟᱱᱟ ᱠᱚ, ᱚᱱᱟ ᱫᱚ ᱵᱟᱝ᱾ ᱢᱤᱫᱴᱮᱡ ᱱᱚᱣᱟ ᱫᱚ ᱯᱩᱨᱟᱹ ᱵᱷᱟᱨᱚᱛ ᱨᱮᱱ ᱡᱚᱛᱚ ᱦᱚᱲ ᱱᱤᱛᱚᱜ ᱚᱱᱮ ᱠᱚ ᱢᱮᱱᱟ ᱦᱮᱸᱫᱮ ᱱᱟᱠᱚ ᱥᱮ ᱠᱟᱞᱟᱝᱠ ᱞᱟᱜᱟᱣᱟ, ᱢᱟᱱᱮ ᱠᱤ ᱵᱟᱹᱲᱤᱡ ᱦᱚᱲ, ᱵᱟᱹᱲᱤᱡ ᱦᱚᱲ ᱦᱩᱭ ᱠᱟᱛᱮ ᱱᱚᱝᱠᱟ ᱠᱚ ᱢᱮᱱ ᱦᱚᱪᱚᱜ ᱠᱟᱱᱟ, ᱵᱟᱹᱲᱤᱡ ᱦᱚᱲ ᱠᱚ ᱢᱮᱛᱟ ᱵᱚᱱ ᱠᱟᱱᱟ᱾ ᱟᱨ ᱱᱤᱛᱚᱜ ᱫᱚ ᱱᱚᱣᱟ ᱵᱚᱞᱮ ᱵᱟᱝ ᱫᱟᱯᱷᱱᱟᱣ ᱛᱟᱦᱮᱱᱟ᱾ ᱟᱨ ᱱᱤᱛᱚᱜ ᱫᱚ ᱵᱩᱡᱷᱟᱹᱣ ᱢᱮ ᱦᱚᱲ ᱦᱚᱸ ᱠᱟᱱᱟ ᱠᱚ ᱥᱮ ᱮᱴᱟᱜ ᱡᱟᱹᱛ ᱥᱮ ᱡᱚᱛᱚ ᱱᱤᱛᱚᱜ ᱩᱱᱠᱩ ᱵᱤᱨᱩᱫᱽ ᱨᱮ ᱠᱚ ᱛᱤᱸᱜᱩ ᱠᱟᱱᱟ᱾ ᱟᱫᱚ ᱱᱚᱜᱼᱚ ᱱᱩᱱᱟᱹᱜ ᱵᱟᱫᱱᱟᱢ, ᱢᱤᱫ ᱢᱟ ᱩᱱᱠᱩᱣᱟᱜ ᱯᱚᱨᱤᱵᱟᱨ ᱨᱮ ᱵᱟᱫᱱᱟᱢ ᱦᱩᱭᱱᱟ, ᱢᱤᱫ ᱢᱟ ᱩᱱᱠᱩᱣᱟᱜ ᱟᱛᱳ ᱴᱚᱞᱟ ᱨᱮ ᱵᱟᱫᱱᱟᱢ ᱦᱩᱭᱱᱟ, ᱢᱤᱫ ᱢᱟ ᱩᱱᱠᱩᱣᱟᱜ ᱡᱮᱞᱟ ᱨᱮ ᱦᱩᱭᱱᱟ, ᱥᱮ ᱟᱵᱚᱣᱟᱜ ᱯᱩᱨᱟᱹ ᱥᱴᱮᱴ ᱨᱮ ᱦᱩᱭᱱᱟ, ᱨᱟᱡᱽᱡᱚ ᱢᱮᱛᱟᱜ ᱢᱮ, ᱟᱨ ᱯᱩᱨᱟᱹ ᱵᱷᱟᱨᱚᱛ ᱨᱮ ᱦᱩᱭᱱᱟ᱾ ᱟᱨ ᱩᱱᱟᱹᱜ ᱵᱟᱹᱲᱤᱡ ᱱᱩᱠᱤᱱ ᱢᱤᱫᱴᱮᱱ ᱡᱩᱨᱤ ᱯᱟᱹᱨᱤ, ᱩᱱᱠᱤᱱ ᱫᱚ ᱢᱤᱫ ᱢᱚᱴᱚᱨ ᱥᱟᱭᱠᱮᱞ ᱛᱮ ᱚᱱᱮ ᱠᱤᱱ ᱫᱮᱡ ᱠᱟᱛᱮ ᱠᱤᱱ ᱦᱤᱡᱩᱜ ᱠᱟᱱ ᱛᱟᱦᱮᱸ ᱠᱟᱱᱟ᱾ ᱟᱨ ᱩᱱᱠᱤᱱᱟᱜ ᱡᱚᱛᱚ ᱞᱟᱜᱮᱡᱮᱥ, ᱢᱟᱱᱮ ᱡᱚᱛᱚ ᱥᱟᱢᱟᱱ, ᱩᱱᱠᱤᱱᱟᱜ ᱡᱚᱢ ᱧᱩ, ᱩᱱᱠᱤᱱᱟᱜ ᱠᱤᱪᱨᱤᱡ ᱠᱷᱟᱹᱰᱩᱣᱟᱹ, ᱩᱱᱠᱤᱱᱟᱜ ᱩᱢᱩᱞᱚᱜ ᱞᱟᱹᱜᱤᱫ ᱟᱨ ᱩᱭᱩᱜ ᱞᱟᱹᱜᱤᱫ, ᱢᱟᱱᱮ ᱡᱚᱛᱚ ᱡᱤᱱᱤᱥ ᱩᱱᱠᱤᱱᱟᱜ ᱥᱟᱶ ᱨᱮ ᱛᱟᱦᱮᱸ ᱠᱟᱱᱟ᱾ ᱩᱱᱠᱤᱱ ᱢᱚᱴᱚᱨ ᱥᱟᱭᱠᱮᱞ ᱛᱮᱠᱤᱱ ᱦᱤᱡᱩᱜ ᱠᱟᱱ ᱛᱟᱦᱮᱸ ᱠᱟᱱᱟ ᱟᱨ ᱩᱱᱠᱤᱱ ᱥᱚᱸᱜᱮ ᱱᱚᱜᱼᱚ ᱱᱚᱝᱠᱟ ᱵᱮᱵᱟᱹᱲᱤᱡ, ᱵᱮᱜᱟᱱᱚᱜ ᱡᱤᱱᱤᱥ ᱠᱟᱹᱢᱤ ᱦᱩᱭᱱᱟ᱾ ᱢᱟᱱᱮ ᱩᱱᱠᱩ ᱥᱟᱛᱴᱤ ᱠᱚᱲᱟ ᱩᱱᱤ ᱟᱭᱳ ᱥᱚᱸᱜᱮ ᱵᱮᱵᱤᱪᱟᱨ ᱠᱮᱫᱟ ᱠᱚ, ᱞᱚᱴ ᱜᱩᱴᱤ ᱠᱮᱫᱟ ᱠᱚ, ᱞᱚᱴ᱾ ᱩᱱᱟᱹᱜ ᱱᱩᱠᱩ ᱫᱚ ᱯᱮᱲᱟ ᱦᱚᱲ ᱞᱮᱠᱟᱱ ᱟᱛᱟᱝ ᱫᱟᱨᱟᱢ ᱨᱮᱱᱟᱜ ᱞᱮᱠ ᱛᱟᱦᱮᱸ ᱠᱟᱱᱟ᱾ ᱩᱱᱠᱩ ᱯᱮᱲᱟ ᱦᱚᱲ ᱞᱮᱠᱟ ᱢᱟᱱ ᱥᱚᱱᱢᱟᱱ ᱨᱮᱱᱟᱜ ᱡᱟᱹᱨᱩᱲ ᱛᱟᱦᱮᱸ ᱠᱟᱱᱟ᱾ ᱱᱩᱠᱩ ᱫᱚ ᱢᱤᱫᱴᱮᱱ ᱵᱚᱭᱦᱟ ᱞᱮᱠᱟ ᱥᱮ ᱢᱤᱫᱴᱮᱱ ᱯᱮᱲᱟ, ᱢᱤᱫᱴᱮᱱ ᱟᱯᱱᱟᱨ ᱦᱚᱲ ᱞᱮᱠᱟ ᱢᱤᱫᱴᱮᱱ ᱱᱩᱠᱩ ᱫᱚ ᱢᱟᱱ ᱥᱚᱱᱢᱟᱱ ᱡᱟᱹᱨᱩᱲ ᱠᱟᱱᱟ᱾ ᱟᱨ ᱱᱤᱛᱚᱜ ᱢᱟᱱ ᱥᱚᱱᱢᱟᱱ ᱫᱚ ᱚᱠᱟᱨᱮ? ᱥᱟᱱᱟᱢ ᱤᱡᱽᱡᱚᱛ ᱪᱟᱵᱟᱭᱮᱱᱟ᱾ ᱟᱵᱚ ᱥᱟᱱᱛᱟᱲ ᱟᱹᱫᱤᱵᱟᱹᱥᱤ ᱢᱚᱛᱚ ᱫᱚ ᱵᱟᱝ, ᱯᱩᱨᱟᱹ ᱵᱷᱟᱨᱚᱛ ᱨᱮ ᱱᱚᱣᱟ ᱫᱚ ᱤᱡᱽᱡᱚᱛ ᱪᱟᱞᱟᱣᱱᱟ᱾ ᱮᱱᱛᱮ ᱱᱤᱛᱚᱜ ᱱᱚᱣᱟ ᱥᱳᱥᱟᱞ ᱢᱤᱰᱤᱭᱟ ᱠᱟᱱᱟ, ᱱᱩᱱᱟᱹᱜ ᱥᱯᱤᱰ ᱵᱟᱲᱦᱟᱜ ᱠᱟᱱᱟ, ᱵᱚᱞᱮ 1 ᱥᱮᱠᱮᱱᱰ ᱡᱟᱦᱟᱸᱢ ᱟᱯᱞᱳᱰ ᱠᱮᱫ ᱡᱟᱦᱟᱱᱟᱜ ᱜᱮ, ᱟᱢᱟᱜ ᱤᱭᱩᱴᱤᱭᱩᱵᱽ ᱨᱮ ᱡᱮᱭᱥᱮᱢ ᱟᱲᱟᱜ ᱠᱮᱫ ᱠᱷᱟᱡ ᱜᱮ, ᱯᱩᱨᱟᱹ ᱟᱭᱢᱟ ᱦᱟᱡᱟᱨ ᱦᱚᱲ ᱴᱷᱮᱱ ᱪᱟᱞᱟᱜ ᱠᱟᱱᱟ, ᱞᱟᱠᱷ ᱠᱟᱨᱳᱲ, ᱢᱟᱱᱮ ᱠᱤ ᱛᱩᱨᱟᱹᱛ ᱩᱱᱟᱹᱜ ᱰᱷᱮᱨ ᱦᱚᱲ ᱴᱷᱮᱱ ᱠᱚ ᱪᱟᱞᱟᱜ ᱠᱟᱱᱟ᱾ ᱟᱨ ᱫᱮᱞᱟ ᱟᱪᱪᱷᱟ, ᱱᱤᱛᱚᱜ ᱫᱚ ᱚᱱᱟ ᱨᱮᱱᱟᱜ ᱪᱮᱫ ᱨᱮᱱᱟᱜ ᱯᱷᱚᱭᱥᱟᱞᱟ ᱦᱩᱭᱩᱜᱼᱟ ᱥᱮ ᱪᱮᱫ ᱩᱱᱠᱩ ᱵᱟᱵᱚᱫ ᱨᱮ ᱪᱮᱫ ᱦᱩᱭ ᱫᱟᱲᱮᱭᱟᱜᱼᱟ? ᱮᱱᱛᱮ ᱵᱚ ᱵᱟᱲᱟᱭ ᱠᱟᱫᱟ ᱱᱤᱛ ᱦᱟᱹᱵᱤᱡ ᱛᱮ ᱯᱩᱱᱭᱟ ᱫᱚ ᱵᱟᱠᱚ ᱥᱟᱵ ᱠᱟᱱᱟ ᱟᱨ ᱯᱮᱭᱟ ᱫᱚᱠᱚ ᱥᱟᱵ ᱟᱠᱟᱫ ᱠᱚᱣᱟ᱾ ᱟᱫᱚ ᱵᱩᱡᱷᱟᱹᱜ ᱠᱟᱱᱟ ᱱᱤᱛᱚᱜ ᱫᱚ ᱯᱩᱨᱟᱹ ᱫᱚ ᱤᱱᱴᱟᱨᱱᱮᱥᱱᱮᱞ ᱠᱟᱱᱟ᱾ ᱮᱱᱛᱮ ᱟᱵᱚᱣᱟᱜ ᱵᱷᱟᱨᱚᱛ ᱫᱚ ᱵᱟᱝ, ᱱᱤᱛᱚᱜ ᱩᱱᱠᱩ ᱦᱚᱸ ᱤᱱᱰᱤᱭᱟ ᱨᱮᱱ ᱚᱠᱚᱭ ᱫᱚᱠᱚ ᱟᱥᱚᱞ ᱦᱚᱲ ᱠᱟᱱ, ᱡᱮᱭᱥᱮ ᱦᱩᱭᱱᱟ ᱯᱨᱚᱫᱷᱟᱱ ᱢᱚᱱᱛᱨᱤ, ᱨᱟᱥᱴᱨᱚᱯᱚᱛᱤ ᱥᱮ ᱱᱚᱜᱼᱚ ᱱᱚᱝᱠᱟᱱ ᱚᱠᱚᱭ ᱫᱚ ᱢᱚᱱᱛᱨᱤ ᱠᱚ ᱠᱟᱱᱟ ᱠᱚ, ᱱᱩᱠᱩᱣᱟᱜ ᱱᱤᱛᱚᱜ ᱡᱟᱸᱪ ᱯᱟᱲᱟᱜᱼᱟ᱾ ᱟᱨ ᱱᱤᱛᱚᱜ ᱫᱚ ᱩᱱᱠᱩ ᱫᱚ ᱱᱩᱠᱩ ᱠᱚ ᱯᱷᱳᱨᱥ ᱠᱚᱣᱟ, ᱱᱩᱠᱩ ᱠᱚ ᱡᱚᱵᱚᱨᱡᱚᱥᱛᱤ ᱠᱚᱣᱟ, ᱪᱤᱠᱟᱛᱮ ᱟᱯᱮᱭᱟᱜ ᱫᱮᱥ ᱨᱮ ᱱᱚᱝᱠᱟ ᱦᱩᱭᱱᱟ, ᱪᱤᱠᱟᱛᱮ ᱥᱩᱨᱚᱠᱠᱷᱟ ᱵᱚᱞ ᱵᱟᱹᱱᱩᱜ ᱠᱚᱣᱟ ᱟᱯᱮᱭᱟᱜ ᱫᱮᱥ ᱨᱮ, ᱪᱤᱠᱟᱛᱮ ᱤᱧ ᱨᱮᱱ ᱦᱚᱲ ᱱᱚᱝᱠᱟ ᱦᱩᱭᱱᱟ? ᱵᱟᱲᱟᱭ ᱜᱮᱭᱟᱵᱚᱱ, ᱛᱷᱚᱲᱟ ᱦᱩᱫᱤᱥ ᱛᱟᱵᱚᱱ ᱯᱮ᱾ ᱥᱩᱨ ᱫᱤᱱ ᱜᱮ 2020 ᱨᱮ, ᱚᱠᱟ ᱫᱚ 20 ᱢᱟᱨᱪ, ᱯᱩᱨᱟᱹ ᱞᱚᱠᱰᱟᱣᱩᱱ ᱯᱟᱲᱟᱣ ᱞᱮᱱᱟ᱾ ᱪᱮᱫ ᱠᱷᱟᱹᱛᱤᱨ ᱛᱮ? ᱱᱚᱣᱟ ᱫᱚ ᱮᱠᱮᱱ ᱠᱳᱨᱳᱱᱟ ᱠᱷᱟᱹᱛᱤᱨ ᱛᱮ᱾ ᱠᱳᱨᱳᱱᱟ ᱠᱷᱟᱹᱛᱤᱨ ᱛᱮ ᱵᱩᱡᱷᱟᱹᱣ ᱢᱮ, ᱟᱵᱚᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤ ᱢᱮᱱ ᱠᱮᱫᱟ, ᱤᱧ ᱨᱮᱱ ᱦᱚᱲ ᱟᱯᱮᱭᱟᱜ ᱫᱮᱥ ᱨᱮ ᱢᱮᱱᱟᱜ ᱠᱚᱣᱟ, ᱥᱩᱨᱚᱠᱠᱷᱟ ᱠᱟᱛᱮ ᱵᱤᱱᱟᱹ ᱢᱩᱥᱠᱤᱞ ᱢᱩᱦᱤᱢ ᱛᱮ, ᱢᱟᱱᱮ ᱠᱤ ᱵᱤᱱᱟᱹ ᱚᱱᱟ ᱠᱳᱨᱳᱱᱟ ᱠᱟᱨᱚᱱ ᱛᱮᱯᱮ ᱠᱩᱞ ᱠᱚᱣᱟ᱾ ᱩᱱᱠᱩ ᱨᱮ ᱡᱟᱦᱟᱱ ᱢᱤᱫᱴᱮᱡ ᱠᱚᱞᱚᱝᱠ ᱦᱚᱸ ᱵᱟᱝ ᱦᱩᱭ ᱡᱟᱹᱨᱩᱲ ᱠᱟᱱᱟ᱾ ᱵᱩᱡᱷᱟᱹᱣ ᱢᱮ, ᱩᱱᱟᱹᱜ ᱠᱮᱭᱟᱨ᱾ ᱵᱩᱡᱷᱟᱹᱣ ᱢᱮ, ᱩᱱᱤ ᱨᱮ ᱢᱟᱱ ᱞᱤᱭᱟ ᱠᱳᱨᱳᱱᱟ ᱠᱟᱨᱚᱱ ᱧᱟᱢ ᱠᱟᱫᱮ ᱠᱷᱟᱡ, ᱩᱱᱤ ᱨᱟᱱ ᱵᱤᱥ ᱨᱮᱱᱟᱜ ᱩᱱᱤ ᱦᱚᱸ ᱚᱱᱮ ᱡᱩᱨᱢᱟᱱᱟᱭ ᱠᱚᱭᱮᱫ ᱠᱚ ᱛᱟᱦᱮᱸ ᱠᱟᱱᱟ᱾ ᱟᱫᱚ ᱵᱩᱡᱷᱟᱹᱣ ᱢᱮ, ᱱᱤᱛᱚᱜ ᱩᱱᱠᱩ ᱥᱯᱮᱱᱤᱥ ᱫᱚ ᱡᱮ ᱟᱵᱚ ᱵᱷᱟᱨᱚᱛ ᱨᱮᱱ ᱦᱚᱲ ᱠᱚ ᱪᱮ ᱥᱟᱨᱦᱟᱣ ᱵᱚᱱᱟ ᱥᱮ ᱪᱮᱫ ᱪᱤᱠᱟ ᱫᱟᱲᱮᱭᱟᱜᱼᱟ ᱵᱚᱱ, ᱢᱤᱫᱴᱮᱱ ᱱᱚᱣᱟ ᱦᱩᱫᱤᱥ ᱨᱮᱱᱟᱜ ᱠᱟᱛᱷᱟ ᱠᱟᱱᱟ᱾ ᱩᱱᱟᱹᱜ ᱵᱟᱹᱲᱤᱡ᱾ ᱵᱩᱡᱷᱟᱹᱣ ᱢᱮ, ᱩᱱᱤ ᱱᱚᱨᱮᱱᱫᱨᱚ ᱢᱳᱫᱤ ᱟᱡ ᱨᱮᱱ ᱦᱚᱲ ᱛᱤᱱᱟᱹᱜ ᱠᱚ ᱛᱟᱦᱮᱸ ᱠᱟᱱᱟ, ᱵᱟᱦᱨᱮ ᱫᱤᱥᱚᱢ ᱨᱮᱠᱚ ᱱᱩᱠᱨᱤ ᱠᱟᱱ ᱛᱟᱦᱮᱸ ᱠᱟᱱᱟ ᱥᱮ ᱡᱟᱦᱟᱱᱟᱜ ᱠᱚ ᱪᱤᱠᱟᱹᱭᱮᱫ ᱠᱟᱱ ᱛᱟᱦᱮᱱᱟ, ᱟᱨ ᱚᱱᱮ ᱯᱷᱞᱟᱭᱤᱴ ᱛᱮ ᱩᱰᱟᱹᱜ ᱜᱟᱹᱰᱤ ᱛᱮ ᱚᱱᱮ ᱠᱚ ᱟᱹᱜᱩ ᱥᱮᱴᱮᱨ ᱠᱮᱫ ᱠᱚᱣᱟ, ᱟᱨ ᱩᱱᱠᱩ ᱦᱚᱸ ᱦᱟᱸᱰᱮ ᱦᱚᱸᱠᱚ ᱪᱮᱠ ᱠᱮᱫ ᱠᱚᱣᱟ, ᱱᱚᱸᱰᱮ ᱦᱚᱸᱠᱚ ᱪᱮᱠ ᱠᱮᱫ ᱠᱚᱣᱟ, ᱵᱟᱱᱟᱨ ᱡᱟᱭᱜᱟ ᱨᱮᱠᱚ ᱪᱮᱠ ᱠᱮᱫ ᱠᱚᱣᱟ᱾ ᱛᱚᱵᱮ ᱮᱱᱟ ᱩᱱᱠᱩ ᱫᱚ ᱟᱨᱦᱚᱸ ᱠᱳᱣᱟᱨᱮᱱᱴᱟᱭᱤᱱ ᱠᱮᱫ ᱠᱚᱣᱟ ᱠᱚ, ᱢᱚᱛᱞᱚᱵ ᱢᱤᱫᱴᱮᱡ ᱚᱲᱟᱜ ᱨᱮᱠᱚ ᱫᱚᱦᱚ ᱠᱮᱫ ᱠᱚᱣᱟ, ᱢᱚᱡᱽ ᱢᱚᱡᱽ ᱡᱚᱢ ᱧᱩ ᱠᱚ ᱮᱢᱟᱜ ᱠᱚᱣᱟ᱾ ᱵᱩᱡᱷᱟᱹᱣ ᱢᱮ, ᱢᱤᱫ ᱮᱴᱟᱜ ᱵᱮᱯᱟᱨ ᱛᱮ ᱩᱱᱟᱹᱜ ᱫᱩᱞᱟᱹᱲ ᱢᱮᱱᱟᱜᱼᱟ, ᱩᱱᱟᱹᱜ ᱨᱮᱥᱯᱮᱠᱴ ᱢᱮᱱᱟᱜᱼᱟ᱾ ᱟᱨ ᱱᱚᱰᱮ ᱩᱱᱟᱹᱜ ᱵᱟᱹᱲᱤᱡ ᱮᱴᱟᱜ ᱫᱮᱥ ᱨᱮᱱ ᱦᱚᱲ ᱥᱚᱸᱜᱮ, ᱚᱠᱚᱭ ᱫᱚ ᱵᱟᱵᱟ ᱦᱚᱲ ᱢᱮᱱᱟᱭᱟ, ᱚᱱᱟ ᱥᱚᱸᱜᱮ ᱛᱮ ᱟᱭᱳ ᱦᱚᱲ, ᱦᱚᱸᱜᱼᱚ ᱩᱱᱟᱹᱜ ᱵᱟᱹᱲᱤᱡ ᱠᱟᱹᱢᱤ ᱦᱩᱭ ᱠᱟᱱᱟ᱾ ᱟᱫᱚ ᱱᱚᱣᱟ ᱫᱚ ᱯᱩᱨᱟᱹ ᱤᱱᱴᱟᱨᱱᱮᱥᱱᱮᱞ ᱠᱟᱱᱟ, ᱱᱚᱣᱟ ᱫᱚ ᱡᱟᱦᱟᱱ ᱢᱟᱯᱷᱤ ᱟᱨ ᱤᱠᱟᱹ ᱠᱚᱫᱚ ᱵᱟᱝ ᱪᱟᱞᱟᱜᱼᱟ᱾ ᱱᱚᱣᱟ ᱫᱚ ᱪᱮᱫ, ᱱᱩᱠᱩ ᱪᱮᱫ ᱠᱚ ᱢᱮᱱᱟ ᱥᱯᱮᱱ ᱨᱮᱱ ᱦᱚᱲ, ᱚᱱᱮ ᱚᱱᱟ ᱠᱚ ᱪᱟᱞᱟᱜᱼᱟ᱾ ᱥᱯᱮᱱ ᱨᱮᱱ ᱥᱚᱨᱠᱟᱨ ᱪᱮᱫ ᱮ ᱢᱮᱱᱟ, ᱚᱱᱮ ᱚᱱᱟ ᱪᱟᱞᱟᱜᱼᱟ᱾ ᱱᱚᱣᱟ ᱵᱷᱟᱨᱚᱛ ᱨᱮᱱ ᱥᱚᱨᱠᱟᱨ ᱥᱮ ᱵᱷᱟᱨᱚᱛ ᱨᱮ ᱨᱟᱡᱽᱡᱚ ᱨᱮᱱ ᱢᱚᱱᱛᱨᱤ, ᱱᱩᱠᱩᱣᱟᱜ ᱢᱮᱱ ᱛᱮᱫᱚ ᱪᱮᱫ ᱦᱚᱸ ᱵᱟᱝ᱾ ᱮᱱᱛᱮ ᱟᱵᱚ ᱱᱚᱣᱟ ᱵᱷᱟᱨᱚᱛ ᱨᱮᱱ ᱦᱚᱲ ᱫᱳᱥᱤ ᱦᱚᱲ ᱵᱚᱱ ᱦᱩᱭ ᱠᱟᱱᱟ᱾ ᱟᱨ ᱱᱤᱛᱚᱜ ᱱᱚᱣᱟ ᱮᱴᱟᱜ ᱫᱮᱥ ᱨᱮᱱ ᱫᱚ ᱩᱱᱠᱩ ᱫᱚ ᱡᱟᱦᱟᱸᱭ ᱜᱮ ᱟᱢ ᱨᱮᱱ ᱦᱚᱲ ᱡᱟᱦᱟᱸ ᱨᱮ ᱱᱚᱝᱠᱟ ᱦᱩᱭ ᱞᱮᱱᱠᱷᱟᱱ ᱟᱨᱮᱢ ᱵᱟᱲᱟᱭ ᱞᱮᱠᱷᱟᱱ ᱱᱚᱰᱮᱱᱤᱡ ᱥᱚᱨᱠᱟᱨ ᱫᱚ ᱵᱟᱭ ᱛᱷᱤᱨᱚᱜᱼᱟ᱾ ᱱᱚᱰᱮᱱᱤᱡ ᱥᱚᱨᱠᱟᱨ ᱫᱚ ᱦᱟᱸᱰᱮᱱᱤᱡ ᱩᱱᱤ ᱥᱚᱨᱠᱟᱨ ᱨᱮ ᱩᱱᱤ ᱠᱳᱱᱳ ᱯᱮᱸᱪ ᱠᱟᱡᱟᱠ ᱜᱮᱭᱟ᱾ ᱥᱮ ᱱᱤᱛᱚᱜ ᱦᱟᱸᱰᱮ ᱥᱯᱮᱱ ᱨᱮᱱ ᱦᱚᱲ ᱱᱚᱰᱮᱱᱤᱡ ᱥᱚᱨᱠᱟᱨ ᱠᱚ ᱯᱮᱸᱪᱮᱭᱟ᱾ ᱪᱤᱠᱟᱛᱮ ᱟᱢ ᱨᱮᱱ ᱦᱚᱲ, ᱤᱧ ᱨᱮᱱ ᱦᱚᱲ ᱚᱸᱰᱮ ᱪᱟᱞᱟᱣ ᱮᱱᱟ, ᱪᱤᱠᱟᱛᱮ ᱟᱢ ᱤᱧ ᱨᱮᱱ ᱦᱚᱲ ᱵᱟᱢ ᱵᱟᱧᱪᱟᱣ ᱫᱟᱲᱮᱭᱟᱫᱮᱭᱟ? ᱱᱚᱜᱼᱚ ᱱᱚᱝᱠᱟᱱ ᱚᱵᱚᱥᱛᱷᱟ ᱢᱮᱱᱟᱜᱼᱟ᱾ ᱟᱫᱚ ᱱᱤᱛᱚᱜ ᱡᱚᱛᱚ ᱦᱚᱲ ᱴᱷᱮᱱ ᱢᱟᱝ ᱱᱤᱭᱟᱹ ᱜᱮ ᱛᱟᱦᱮᱱ ᱠᱟᱱᱟ, ᱡᱮᱢᱚᱱ ᱱᱩᱠᱩ ᱫᱚ ᱪᱟᱦᱮ ᱫᱚ ᱯᱷᱟᱹᱥᱤ ᱠᱚ, ᱪᱟᱦᱮ ᱫᱚ ᱟᱡᱤᱵᱚᱱ ᱠᱟᱨᱟᱵᱟᱥ, ᱢᱚᱛᱞᱚᱵ ᱯᱩᱨᱟᱹ ᱡᱤᱱᱫᱜᱤ ᱩᱱᱠᱩᱣᱟᱜ ᱫᱚ ᱚᱱᱟ ᱡᱮᱞ ᱨᱮᱜᱮ ᱡᱮᱢᱚᱱ ᱠᱚ ᱥᱮᱭᱟᱜ ᱟᱨ ᱠᱚ ᱜᱩᱡᱩᱜ᱾ ᱮᱱᱛᱮ ᱱᱩᱠᱩ ᱫᱚ ᱢᱤᱫ ᱢᱟᱠᱚ ᱢᱮᱛᱟᱜᱼᱟ ᱦᱟᱭᱣᱟᱱ, ᱢᱚᱛᱞᱚᱵ ᱯᱩᱨᱟᱹ ᱡᱟᱱᱣᱟᱨ ᱠᱷᱚᱱ ᱟᱨ ᱡᱟᱱᱣᱟᱨ, ᱢᱟᱱᱮ ᱩᱱᱠᱩᱣᱟᱜ ᱡᱚ ᱥᱟᱱᱛᱟᱲ ᱨᱮᱱᱟᱜ ᱮᱴᱤᱴᱤᱭᱩᱰ ᱛᱟᱦᱮᱱ ᱠᱟᱱ, ᱜᱩᱱ ᱛᱟᱦᱮᱱ ᱠᱟᱱ, ᱚᱱᱟ ᱜᱮ ᱵᱟᱹᱱᱩᱜ ᱛᱟᱠᱚᱣᱟ᱾ ᱟᱫᱚ ᱱᱚᱝᱠᱟᱱ ᱦᱚᱲ ᱫᱚ ᱚᱠᱚᱭ ᱴᱷᱮᱱ ᱡᱩᱨᱤᱭᱮᱭᱟ? ᱚᱠᱚᱭ ᱴᱷᱮᱱ ᱪᱮᱫ ᱮᱢ ᱢᱮᱛᱟᱣᱟᱭᱟ? ᱱᱚᱣᱟ ᱫᱚ ᱟᱹᱰᱤ ᱟᱹᱰᱤ ᱵᱮᱢᱚᱛᱞᱚᱵ ᱨᱮᱱᱟᱜ, ᱟᱹᱰᱤ ᱵᱮᱥᱟᱡᱟ ᱨᱮᱱᱟᱜ ᱢᱤᱫᱴᱮᱡ ᱟᱹᱰᱤ ᱜᱷᱟᱴᱤᱭᱟ ᱦᱩᱫᱤᱥᱟᱱ ᱦᱚᱲ ᱱᱚᱝᱠᱟ ᱫᱚᱠᱚ ᱦᱩᱫᱤᱥ ᱫᱟ ᱟᱨ ᱱᱚᱝᱠᱟᱱᱟᱜ ᱫᱚᱠᱚ ᱪᱤᱠᱟᱹᱭᱮᱫᱟ᱾ ᱟᱫᱚ ᱱᱚᱜᱼᱚ ᱱᱚᱝᱠᱟ ᱵᱚᱫᱱᱟᱢ ᱠᱷᱟᱹᱛᱤᱨ ᱛᱮ ᱚᱱᱮ ᱠᱚ ᱢᱮᱱ ᱠᱟᱫᱟ, ᱢᱤᱫᱴᱮᱡ ᱵᱚᱨᱟ ᱨᱮ ᱢᱤᱫᱴᱮᱡ ᱟᱹᱞᱩ ᱥᱮᱭᱟ ᱞᱮᱱᱠᱷᱟᱱ ᱥᱚᱜᱼᱟ, ᱢᱤᱫᱴᱮᱡ ᱟᱹᱞᱩ ᱠᱷᱟᱹᱛᱤᱨ ᱛᱮ ᱡᱚᱛᱚ ᱟᱹᱞᱩ ᱥᱚᱜᱼᱟ᱾ ᱟᱫᱚ ᱱᱚᱜᱼᱚ ᱱᱚᱝᱠᱟ ᱜᱮ ᱦᱩᱭ ᱠᱟᱱᱟ᱾ ᱟᱵᱚᱣᱟᱜ ᱩᱱᱠᱩ ᱥᱟᱛ ᱡᱚᱱᱟ ᱠᱷᱟᱹᱛᱤᱨ ᱛᱮ ᱯᱩᱨᱟᱹ ᱵᱷᱟᱨᱚᱛ ᱨᱮ, ᱯᱩᱨᱟᱹ ᱵᱷᱟᱨᱚᱛ ᱪᱮᱫ, ᱯᱩᱨᱟᱹ ᱮᱴᱟᱜ ᱫᱮᱥ ᱨᱮ ᱱᱚᱣᱟ ᱫᱚ ᱯᱷᱟᱭᱞᱟᱣ ᱪᱩᱠᱟᱹᱣ ᱠᱟᱱᱟ᱾ ᱟᱨ ᱡᱟᱦᱟᱸ ᱛᱤᱱᱟᱹᱜ ᱱᱚᱣᱟ ᱫᱚ ᱵᱟᱝ ᱤᱭᱟᱹ ᱠᱚᱜᱼᱟ, ᱢᱮᱱᱠᱷᱟᱱ ᱟᱭᱢᱟ ᱴᱩᱨᱤᱥᱴ, ᱢᱚᱛᱞᱚᱵ ᱵᱟᱦᱨᱮ ᱠᱷᱚᱱ ᱦᱤᱡᱩᱜ, ᱵᱟᱠᱚ ᱦᱤᱡᱩᱜᱼᱟ᱾ ᱮᱱᱛᱮ ᱩᱱᱠᱩ ᱠᱚ ᱵᱟᱲᱟᱭ ᱠᱮᱫᱟ ᱛᱤᱱᱟᱹᱜ ᱠᱷᱟᱛᱨᱟ ᱡᱟᱭᱜᱟ ᱠᱟᱱᱟ᱾ ᱴᱩᱨᱤᱥᱴ ᱠᱟ ᱢᱚᱛᱞᱚᱵ ᱚᱱᱮ ᱪᱮᱧ ᱞᱟᱹᱭ ᱠᱮᱫ, ᱟᱢᱨᱮᱱ ᱵᱚᱭᱦᱟ, ᱟᱢᱨᱮᱱ ᱯᱮᱲᱟ, ᱟᱢᱨᱮᱱ ᱢᱤᱫᱴᱮᱡ ᱟᱯᱱᱟᱨ ᱦᱚᱲ ᱞᱮᱠᱟ ᱠᱟᱱᱟ᱾ ᱟᱫᱚ ᱫᱮᱞᱟ ᱵᱚᱱ ᱧᱮᱞᱟ ᱪᱮᱫ ᱦᱩᱭᱩᱜ ᱠᱟᱱ ᱛᱟᱠᱚ, ᱩᱱᱠᱩ ᱵᱟᱵᱚᱫ ᱨᱮ ᱪᱮᱫ ᱯᱷᱚᱭᱥᱟᱞᱟ ᱠᱚ ᱯᱷᱚᱭᱥᱟᱞᱟᱭᱮᱫᱟ᱾ ᱮᱱᱛᱮ ᱱᱚᱣᱟ ᱫᱚ ᱰᱮ ᱰᱮ ᱜᱷᱚᱴᱱᱟ ᱫᱚ ᱵᱟᱝ ᱠᱟᱱᱟ, ᱱᱚᱣᱟ ᱫᱚ ᱟᱹᱰᱤ ᱢᱟᱨᱟᱝ ᱜᱷᱚᱴᱱᱟ ᱠᱟᱱᱟ᱾ ᱟᱨ ᱱᱚᱣᱟ ᱫᱚ ᱮᱴᱟᱜ ᱫᱮᱥ ᱨᱮᱱᱟᱜ ᱜᱷᱚᱴᱱᱟ ᱠᱟᱱᱟ᱾ ᱟᱵᱚᱣᱟᱜ ᱫᱮᱥ ᱨᱮ ᱦᱩᱭ ᱠᱟᱱᱟ, ᱢᱮᱱᱠᱷᱟᱱ ᱮᱴᱟᱜ ᱫᱮᱥ ᱨᱮᱱ ᱦᱚᱛᱮ ᱛᱮ ᱱᱚᱣᱟ ᱫᱚ ᱟᱹᱰᱤ ᱢᱟᱨᱟᱝ ᱤᱱᱴᱟᱨᱱᱮᱥᱱᱟᱞ, ᱚᱱᱟ ᱠᱚ ᱢᱮᱛᱟᱜᱼᱟ ᱤᱱᱴᱟᱨᱱᱮᱥᱱᱟᱞ ᱤᱭᱟᱹ ᱠᱟᱱᱟ, ᱜᱷᱚᱴᱱᱟ ᱠᱟᱱᱟ᱾ ᱱᱚᱣᱟ ᱫᱚ ᱯᱟᱥᱮᱡ ᱩᱱᱠᱩ ᱠᱚᱲᱟ ᱠᱚ ᱦᱩᱫᱤᱥ ᱠᱮᱫᱟ, "ᱚᱠᱚᱭ ᱪᱮᱫ ᱪᱤᱠᱟ ᱵᱚᱱᱟ, ᱯᱟᱥᱮᱡ ᱠᱚ ᱦᱩᱭ ᱫᱟᱲᱮᱭᱟᱜᱼᱟ, ᱧᱩ ᱚᱱᱠᱟ ᱠᱟᱛᱮ ᱠᱚ ᱪᱟᱞᱟᱣᱱᱟ", ᱥᱮ ᱩᱱᱠᱩ ᱫᱚ ᱟᱫᱚᱢ ᱫᱚ ᱚᱱᱠᱟ ᱯᱟᱜᱽᱞᱟ ᱯᱟᱜᱽᱞᱟ ᱠᱚ ᱦᱩᱫᱤᱥᱟ, "ᱚᱠᱚᱭ ᱪᱤᱠᱟ ᱢᱮᱭᱟ, ᱩᱱᱠᱤᱱ ᱫᱚ ᱮᱴᱟᱜ ᱨᱮᱱ ᱦᱚᱲ ᱠᱟᱱᱟ ᱠᱤᱱ, ᱪᱤᱠᱟ ᱠᱚ ᱥᱟᱵ ᱵᱚᱱᱟ?" ᱢᱮᱱᱠᱷᱟᱱ ᱱᱮᱛᱟᱨ ᱫᱚ ᱵᱟᱝ, ᱱᱮᱛᱟᱨ ᱫᱚ ᱥᱳᱥᱟᱞ ᱢᱤᱰᱤᱭᱟ ᱨᱮᱱᱟᱜ ᱡᱟᱢᱟᱱᱟ᱾ ᱱᱮᱛᱟᱨ ᱫᱚ ᱥᱳᱥᱟᱞ ᱢᱤᱰᱤᱭᱟ, ᱱᱮᱛᱟᱨ ᱫᱚ ᱱᱮᱴ ᱨᱮᱱᱟᱜ ᱡᱟᱢᱟᱱᱟ᱾ ᱱᱚᱜᱼᱚ ᱱᱟ ᱠᱚᱨᱮ ᱛᱩᱨᱟᱹᱛ ᱮᱢ ᱵᱷᱟᱭᱨᱟᱞᱚᱜᱼᱟ, ᱛᱩᱨᱟᱹᱛ ᱟᱢ ᱫᱚᱠᱚ ᱧᱟᱢ ᱢᱮᱭᱟ᱾ ᱟᱢ ᱵᱟᱢ ᱵᱟᱲᱟᱭᱟ ᱚᱠᱟᱨᱮ ᱢᱮᱱᱟᱢᱟ, ᱢᱮᱱᱠᱷᱟᱱ ᱟᱢ ᱛᱩᱨᱟᱹᱛ, ᱱᱤᱛᱚᱜ ᱩᱱᱟᱹᱜ ᱰᱮᱵᱷᱞᱚᱯ ᱦᱩᱭ ᱠᱟᱱᱟ, ᱢᱚᱛᱞᱚᱵ ᱪᱮᱫ ᱦᱚᱸ ᱚᱱᱠᱟᱱ ᱡᱤᱱᱤᱥ ᱵᱟᱝ ᱦᱩᱭ ᱫᱟᱲᱮᱭᱟᱜᱼᱟ ᱵᱚᱞᱮ ᱟᱢᱮᱢ ᱩᱠᱩ ᱫᱟᱲᱮᱭᱟᱜᱼᱟ᱾ ᱟᱢ ᱚᱠᱟᱨᱮᱢ ᱩᱠᱩᱜᱼᱟ? ᱮᱠᱮᱱ ᱢᱤᱫᱴᱮᱡ ᱩᱯᱟᱹᱭ ᱛᱟᱦᱮᱱ ᱛᱟᱢᱟ, ᱟᱢ ᱡᱮᱢᱚᱱ ᱜᱚᱡᱚᱜ ᱟᱨ ᱟᱢᱟᱜ ᱞᱟᱥ ᱠᱚ ᱧᱮᱞ ᱮᱱᱮᱡ ᱞᱟᱹᱜᱤᱫ, ᱟᱢᱟᱜ ᱩᱠᱩ ᱨᱮᱱᱟᱜ ᱡᱟᱭᱜᱟ᱾ ᱟᱨ ᱵᱟᱝᱠᱷᱟᱡ ᱟᱢ ᱛᱤᱱᱟᱹᱜ ᱫᱤᱱ ᱡᱤᱣᱮᱫ ᱮᱢ ᱛᱟᱦᱮᱱᱟ, ᱩᱱ ᱦᱟᱹᱵᱤᱡ ᱫᱚ ᱚᱠᱟ ᱨᱮᱦᱚᱸ ᱚᱠᱟ ᱨᱮ ᱵᱟᱢ ᱩᱠᱩ ᱫᱟᱲᱮᱭᱟᱜᱼᱟ᱾ ᱟᱫᱚ ᱟᱨᱦᱚᱸ ᱵᱟᱲᱟᱭᱟᱵᱚᱱ ᱱᱩᱠᱩ ᱵᱟᱵᱚᱫ ᱛᱮ ᱪᱮᱫ ᱦᱩᱭᱩᱜ ᱠᱟᱱᱟ ᱛᱟᱭᱚᱢ ᱦᱤᱡᱩᱜ ᱠᱟᱱ ᱚᱠᱛᱮ ᱨᱮ᱾ ᱮᱱᱛᱮ ᱱᱩᱠᱩ ᱫᱚ ᱱᱤᱛᱚᱜ ᱯᱩᱞᱤᱥᱟᱜ ᱞᱟᱹᱭ ᱞᱮᱠᱟᱛᱮ ᱱᱤᱛᱚᱜ ᱩᱱᱠᱩ ᱤᱱᱵᱷᱮᱥᱴᱤᱜᱮᱥᱚᱱ ᱨᱮᱜᱮ ᱢᱮᱱᱟᱜ ᱠᱚᱣᱟ, ᱩᱱᱠᱩᱣᱟᱜ ᱡᱟᱸᱪ ᱯᱟᱲᱛᱟᱞ ᱨᱮᱜᱮ ᱢᱮᱱᱟᱜ ᱠᱚᱣᱟ᱾ ᱟᱨ ᱩᱱᱠᱩ ᱟᱹᱰᱤ ᱩᱥᱟᱹᱨᱟ ᱠᱚ ᱥᱟᱵ ᱠᱚᱣᱟ ᱠᱚ ᱢᱮᱱ ᱠᱟᱫᱟ᱾ ᱟᱨ ᱱᱩᱠᱩ ᱫᱚ ᱚᱱᱟ ᱪᱮᱫ ᱥᱟᱹᱡᱟᱹᱭ ᱠᱚ ᱧᱟᱢᱟ, ᱚᱱᱟ ᱦᱚᱸ ᱟᱹᱰᱤ ᱩᱥᱟᱹᱨᱟ ᱠᱚ ᱧᱟᱢᱟ᱾ ᱡᱮᱭᱥᱮ ᱜᱮ ᱩᱱᱠᱩᱣᱟᱜ ᱪᱮᱫ ᱠᱚ ᱱᱚᱛᱤᱡᱟ ᱦᱩᱭᱩᱜ ᱠᱟᱱᱟ, ᱡᱟᱜᱮ ᱡᱟᱦᱟᱸᱧ ᱠᱷᱚᱵᱚᱨᱤᱧ ᱵᱟᱲᱟᱭ ᱞᱮᱠᱷᱟᱱ ᱟᱯᱮ ᱠᱚ ᱟᱨᱦᱚᱸ ᱢᱚᱡᱽ ᱧᱚᱜ ᱰᱤᱴᱮᱞ ᱧᱚᱜ ᱛᱤᱧ ᱞᱟᱹᱭ ᱯᱮ ᱡᱮᱢᱚᱱ᱾ ᱟᱫᱚ ᱫᱟᱭᱟ ᱠᱟᱛᱮ ᱢᱟ ᱱᱚᱣᱟ ᱵᱷᱤᱰᱤᱭᱳ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱮᱱᱛᱮᱫ ᱯᱮ ᱥᱟᱵᱥᱠᱨᱟᱭᱤᱵ ᱛᱤᱧ ᱠᱷᱟᱡ ᱤᱧ ᱯᱮ ᱜᱚᱲᱚᱧᱟ ᱟᱨ ᱟᱨᱦᱚᱸ ᱱᱚᱝᱠᱟ ᱟᱯᱮ ᱜᱮ ᱱᱳᱴᱤᱯᱷᱤᱠᱮᱥᱚᱱ ᱦᱮᱡ ᱵᱟᱲᱟ ᱟᱯᱮᱭᱟ ᱟᱨ ᱚᱱᱟ ᱱᱳᱴᱤᱯᱷᱤᱠᱮᱥᱚᱱ ᱠᱟᱛᱮ ᱟᱨ ᱱᱚᱝᱠᱟ ᱵᱷᱤᱰᱤᱭᱳ ᱧᱮᱞ ᱠᱟᱛᱮ ᱠᱩᱪ ᱯᱟᱥᱮᱡ ᱯᱨᱚᱵᱷᱟᱵᱽ ᱨᱮᱱᱟᱜ ᱡᱤᱱᱤᱥ ᱦᱩᱭ ᱫᱟᱲᱮᱭᱟᱜᱼᱟ᱾ ᱟᱫᱚ ᱫᱮᱞᱟ ᱵᱤᱫᱟᱹᱭ ᱡᱚᱦᱟᱨ᱾